ᱨᱮᱱᱟᱜ ᱦᱳᱢ ᱯᱮᱡᱽ ᱠᱟᱱᱟ᱾ ᱛᱚ ᱦᱳᱢ ᱯᱮᱡᱽ ᱨᱮᱵᱚᱱ ᱦᱮᱡ ᱟᱠᱟᱱᱟ, ᱦᱳᱢ ᱚᱞ ᱢᱮᱱᱟᱜᱼᱟ, ᱛᱟᱨᱯᱚᱨᱮ ᱦᱩᱭᱩᱜ ᱠᱟᱱᱟ ᱵᱷᱚᱭᱮᱥᱮᱥ ᱢᱮᱱᱟᱜᱼᱟ᱾ ᱵᱷᱚᱭᱮᱥᱮᱥ ᱠᱚᱫᱚ ᱦᱩᱭᱩᱜ ᱠᱟᱱᱟ ᱱᱚᱰᱮ ᱟᱹᱰᱤ ᱨᱚᱠᱚᱢ ᱵᱷᱚᱭᱮᱥ ᱟᱨᱴᱤᱥᱴ ᱢᱮᱱᱟᱜ ᱠᱚᱣᱟ, ᱩᱱᱠᱩ ᱟᱢ ᱚᱠᱟ ᱞᱮᱠᱟ ᱠᱟᱛᱮ ᱱᱚᱰᱮᱢ ᱤᱭᱩᱡᱽ ᱠᱚᱣᱟ᱾ ᱢᱟᱭ ᱵᱷᱚᱭᱮᱥ ᱢᱮᱱᱟᱜᱼᱟ, ᱟᱢ ᱟᱢᱟᱜ ᱵᱷᱚᱭᱮᱥ ᱱᱚᱰᱮ ᱠᱞᱳᱱᱮᱢ ᱵᱮᱱᱟᱣ ᱫᱟᱲᱮᱭᱟᱜᱼᱟ᱾ ᱥᱟᱶᱛᱮ ᱠᱤᱪᱷᱩ ᱠᱤᱪᱷᱩ ᱫᱚ ᱦᱩᱭᱩᱜ ᱠᱟᱱᱟ, ᱤᱧ ᱫᱚ ᱱᱚᱜᱼᱚᱭ ᱠᱩᱱᱟᱞᱤᱧ ᱫᱚᱦᱚ ᱠᱟᱫᱮᱭᱟ, ᱠᱩᱱᱟᱞ ᱛᱮ ᱤᱧ ᱫᱚ ᱵᱷᱤᱰᱤᱭᱳᱧ ᱵᱮᱱᱟᱣ ᱵᱟᱲᱟᱭ ᱜᱮᱭᱟ᱾ ᱢᱤᱫᱴᱟᱝ ᱵᱷᱤᱰᱤᱭᱳ, ᱢᱟᱱᱮ ᱢᱤᱫᱴᱟᱝ ᱫᱚ ᱵᱟᱝ, ᱠᱞᱟᱭᱮᱱᱴ ᱢᱮᱱᱟᱜ ᱠᱚᱛᱤᱧᱟ ᱟᱭᱢᱟ ᱜᱮ, ᱚᱱᱟ ᱢᱚᱫᱽᱫᱷᱮ ᱨᱮ ᱱᱚᱣᱟ ᱛᱮᱦᱚᱸ ᱢᱤᱫᱴᱟᱝ ᱠᱟᱹᱢᱤ ᱠᱟᱱᱟ, ᱚᱱᱟ ᱠᱚ ᱡᱚᱛᱚᱧ ᱩᱫᱩᱜ ᱟᱯᱮᱭᱟ ᱤᱧᱟᱹᱜ ᱠᱟᱹᱢᱤ ᱠᱚ ᱪᱮᱫ ᱠᱟᱱᱟ ᱵᱟᱝ ᱠᱟᱱᱟ᱾ ᱛᱚ ᱦᱚᱸᱜᱼᱚ ᱱᱟ ᱦᱩᱭᱩᱜ ᱠᱟᱱᱟ ᱦᱳᱢ ᱯᱮᱡᱽ ᱠᱟᱱᱟ᱾ ᱴᱮᱠᱥᱴ ᱴᱩ ᱥᱯᱤᱪ, ᱴᱮᱠᱥᱴ ᱴᱩ ᱥᱯᱤᱪ ᱢᱟᱱᱮ ᱱᱚᱣᱟ ᱫᱚᱯᱮ ᱵᱩᱡᱽ ᱫᱟᱲᱮᱭᱟᱜ ᱠᱟᱱᱟ, ᱢᱟᱱᱮ ᱴᱮᱠᱥᱴ ᱮᱢ ᱮᱢᱟᱭᱟ, ᱟᱫᱚ ᱟᱢ ᱥᱯᱤᱪ ᱮ ᱡᱮᱱᱟᱨᱮᱴ ᱟᱢᱟᱭ, ᱵᱩᱡᱷᱟᱹᱣ? ᱟᱨ ᱦᱩᱭᱩᱜ ᱠᱟᱱᱟ, ᱤᱱᱟᱹ ᱛᱟᱭᱚᱢ ᱦᱩᱭᱩᱜ ᱠᱟᱱᱟ ᱵᱷᱚᱭᱮᱥ ᱪᱮᱧᱡᱟᱨ᱾ ᱵᱷᱚᱭᱮᱥ ᱪᱮᱧᱡᱟᱨ ᱫᱚ ᱦᱩᱭᱩᱜ ᱠᱟᱱᱟ ᱟᱢᱟᱜ ᱵᱷᱚᱭᱮᱥ ᱮᱢ ᱮᱢ ᱠᱮᱫᱟ, ᱚᱱᱟ ᱪᱮᱧᱡᱽ ᱜᱚᱫ ᱠᱟᱜᱼᱟᱭ᱾ ᱟᱢᱟᱜ ᱵᱷᱚᱭᱮᱥ ᱠᱚᱲᱟ ᱛᱮᱢ ᱨᱚᱲ ᱠᱟᱱᱟ, ᱠᱩᱲᱤ ᱜᱚᱫ ᱠᱟᱛᱟᱢᱟᱭ, ᱠᱩᱲᱤ ᱛᱮᱢ ᱨᱚᱲ ᱠᱟᱱᱟ, ᱠᱚᱲᱟ ᱜᱚᱫ ᱠᱟᱛᱟᱢᱟᱭ, ᱚᱱᱟ ᱠᱚ ᱡᱚᱛᱚ ᱠᱤᱪᱷᱩᱧ ᱩᱫᱩᱜ ᱟᱯᱮᱭᱟ᱾ ᱤᱱᱟᱹ ᱛᱟᱭᱚᱢ ᱥᱟᱣᱩᱱᱰ ᱤᱯᱷᱮᱠᱴ ᱢᱮᱱᱟᱜᱼᱟ, ᱥᱟᱣᱩᱱᱰ ᱤᱯᱷᱮᱠᱴ᱾ ᱛᱚ ᱟᱵᱚᱣᱟᱜ ᱢᱮᱱᱞᱤ ᱠᱟᱹᱢᱤ ᱪᱮᱫ ᱠᱟᱱᱟ, ᱚᱱᱟ ᱠᱚ ᱡᱚᱛᱚ᱾ ᱟᱨ ᱰᱟᱵᱤᱝ ᱢᱮᱱᱟᱜᱼᱟ, ᱡᱚᱛᱚ ᱠᱤᱪᱷᱩᱢ ᱠᱚᱨᱟᱣ ᱫᱟᱲᱮᱭᱟᱜᱼᱟ᱾ ᱢᱟᱱᱮ ᱞᱟᱹᱭ ᱜᱟᱱᱚᱜᱼᱟ ᱢᱤᱫᱴᱟᱝ ᱢᱩᱵᱷᱤ ᱨᱮᱱᱟᱜ ᱡᱚᱛᱚ ᱠᱤᱪᱷᱩ ᱠᱟᱹᱢᱤ, ᱡᱟᱦᱟᱸ ᱰᱟᱵᱤᱝ ᱨᱮᱱᱟᱜ ᱠᱟᱹᱢᱤ, ᱡᱟᱦᱟᱸ ᱚᱰᱤᱭᱳ ᱨᱮᱱᱟᱜ ᱠᱟᱹᱢᱤ, ᱡᱚᱛᱚ ᱠᱤᱪᱷᱩ ᱱᱚᱰᱮ ᱯᱮ ᱠᱚᱨᱟᱣ ᱫᱟᱲᱮᱭᱟᱜᱼᱟ᱾ ᱱᱚᱜᱼᱚᱭ ᱠᱨᱮᱰᱤᱴ ᱯᱮ ᱧᱮᱞ ᱮᱫᱟ, ᱤᱧ ᱫᱚ 1,05,302 ᱱᱩᱱᱟᱹᱜ ᱜᱚᱴᱟᱝ ᱠᱨᱮᱰᱤᱴ ᱢᱮᱱᱟᱜ ᱛᱤᱧ ᱜᱮᱭᱟ᱾ ᱵᱩᱡᱷᱟᱹᱣ ᱠᱮᱫᱟ ᱯᱮ? ᱮᱠᱪᱩᱭᱮᱞᱤ ᱤᱧᱟᱹᱜ ᱢᱟᱱᱮ ᱤᱧ ᱦᱚᱸ ᱚᱱᱟ ᱯᱷᱨᱤ ᱨᱮᱱᱟᱜ ᱡᱟᱦᱟᱸ 3 ᱢᱟᱱᱛᱷ ᱚᱱᱟ ᱨᱮᱱᱟᱜ ᱧᱟᱢ ᱠᱟᱫᱟ, ᱟᱨ ᱥᱟᱶᱛᱮ ᱤᱧᱟᱹᱜ 10,000 ᱠᱨᱮᱰᱤᱴ ᱦᱚᱸ ᱛᱟᱦᱮᱸ ᱠᱟᱱ ᱛᱤᱧᱟᱹ, ᱚᱱᱟᱨᱮ ᱠᱤᱪᱷᱩ ᱤᱧ ᱤᱭᱩᱡᱽ ᱠᱟᱹᱫᱟᱹᱧ, ᱚᱱᱟ ᱥᱟᱶᱛᱮ ᱱᱚᱣᱟ ᱮᱰ ᱠᱟᱱ ᱛᱤᱧᱟᱹ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱴᱚᱠ ᱴᱩ AI, ᱦᱚᱸ ᱚᱱᱟ ᱠᱚ ᱡᱚᱛᱚ ᱠᱤᱪᱷᱩ ᱢᱚᱴᱟᱢᱩᱴᱤ ᱵᱩᱡᱽ ᱫᱟᱲᱮᱭᱟᱜ ᱠᱟᱱ ᱜᱮᱭᱟ ᱵᱚᱱ᱾ ᱟᱫᱚ ᱟᱵᱚᱣᱟᱜ ᱠᱟᱹᱢᱤ ᱫᱚ ᱦᱩᱭᱩᱜ ᱠᱟᱱᱟ ᱴᱮᱠᱥᱴ ᱴᱩ ᱥᱯᱤᱪ᱾ ᱴᱮᱠᱥᱴ ᱴᱩ ᱥᱯᱤᱪ ᱨᱮᱵᱚᱱ ᱦᱮᱡ ᱞᱮᱠᱷᱟᱱ ᱜᱮ, ᱟᱫᱚ ᱯᱳᱭᱞᱳ ᱟᱵᱚ ᱪᱮᱫ ᱪᱤᱠᱟᱹᱭ ᱦᱩᱭᱩᱜ ᱛᱟᱵᱚᱱᱟ? ᱯᱳᱭᱞᱳ ᱫᱚ ᱦᱩᱭᱩᱜ ᱠᱟᱱᱟ, ᱢᱟᱱᱮ ᱵᱷᱚᱭᱮᱥ ᱟᱨᱴᱤᱥᱴ, ᱢᱟᱱᱮ ᱟᱵᱚᱣᱟᱜ ᱠᱟᱹᱢᱤ ᱞᱟᱹᱜᱤᱫ, ᱟᱵᱚ ᱡᱮᱢᱚᱱ ᱱᱚᱜᱼᱚᱭ ᱵᱚᱱ ᱠᱟᱹᱢᱤ ᱞᱟᱹᱜᱤᱫ ᱠᱟᱱᱟ, ᱟᱫᱚ ᱚᱱᱟ ᱟᱵᱚ ᱢᱟᱱᱮ ᱚᱠᱟ ᱞᱮᱝᱜᱩᱭᱮᱡᱽ ᱛᱮ ᱵᱷᱤᱰᱤᱭᱳ ᱵᱚᱱ ᱵᱮᱱᱟᱣ ᱞᱟᱹᱜᱤᱫᱚᱜ ᱠᱟᱱᱟ, ᱦᱮᱸ ᱥᱮ ᱵᱟᱝ? ᱥᱮ ᱪᱮᱫ, ᱞᱟᱹᱭ ᱛᱟᱵᱚᱱ ᱯᱮ᱾ ᱦᱚᱸᱜᱼᱚᱭ ᱵᱷᱚᱭᱮᱥᱮᱥ, ᱦᱳᱢ ᱯᱚᱨᱮ ᱵᱷᱚᱭᱮᱥᱮᱥ ᱨᱮ ᱠᱞᱤᱠ ᱞᱮᱱᱠᱷᱟᱱ ᱜᱮ ᱱᱚᱰᱮ ᱯᱮ ᱦᱮᱡ ᱮᱱᱟ explore, my voice, default voice, collection. ᱟᱫᱚ ᱦᱚᱸᱜᱼᱚ ᱱᱚᱰᱮ ᱥᱟᱨᱪ ᱦᱩᱭᱩᱜ ᱛᱟᱵᱚᱱᱟ ᱡᱮ ᱟᱢ ᱫᱚ ᱦᱤᱱᱫᱤ ᱛᱮ ᱵᱷᱤᱰᱤᱭᱳᱢ ᱵᱮᱱᱟᱣᱟ ᱥᱮ ᱤᱝᱞᱤᱥ ᱛᱮᱢ ᱵᱮᱱᱟᱣᱟ ᱥᱮ ᱵᱮᱝᱜᱚᱞᱤ ᱛᱮᱢ ᱵᱮᱱᱟᱣᱟ ᱥᱮ ᱪᱮᱫ ᱛᱮᱢ ᱵᱮᱱᱟᱣᱟ ᱵᱟᱢ ᱵᱮᱱᱟᱣᱟ, ᱚᱱᱠᱟᱱ᱾ ᱟᱫᱚ ᱱᱚᱰᱮ ᱟᱭᱢᱟ ᱜᱚᱴᱟᱝ ᱵᱷᱚᱭᱮᱥ ᱟᱨᱴᱤᱥᱴ ᱢᱮᱱᱟᱜ ᱠᱚᱣᱟ, ᱞᱟᱠᱷ ᱞᱟᱠᱷ ᱚᱱᱠᱟᱱ ᱵᱷᱚᱭᱮᱥ ᱟᱨᱴᱤᱥᱴ ᱢᱮᱱᱟᱜ ᱠᱚᱣᱟ᱾ ᱟᱫᱚ ᱚᱱᱟ ᱠᱚ ᱵᱷᱤᱛᱤᱨ ᱨᱮ ᱵᱷᱟᱜᱮ ᱵᱷᱟᱜᱮ ᱠᱚ ᱵᱟᱪᱷᱟᱣ ᱠᱚ ᱦᱩᱭᱩᱜᱼᱟ, ᱵᱩᱡᱷᱟᱹᱣ ᱠᱮᱫᱟ ᱯᱮ? ᱡᱮᱢᱚᱱ ᱤᱧ ᱢᱤᱫᱴᱟᱝ, ᱤᱧ ᱫᱚ ᱱᱚᱝᱠᱟ ᱠᱟᱛᱮᱧ ᱥᱮᱬᱟ ᱟᱯᱮ ᱠᱟᱱᱟ᱾ ᱟᱯᱮ ᱫᱚ ᱡᱮᱦᱮᱛᱩ ᱟᱵᱚ ᱫᱚ ᱤᱱᱰᱤᱭᱟᱱ ᱠᱟᱱᱟ ᱵᱚᱱ, ᱤᱱᱰᱤᱭᱟᱱ ᱠᱟᱱᱟ, ᱦᱤᱱᱫᱤ ᱛᱮ ᱵᱷᱤᱰᱤᱭᱳ ᱡᱩᱫᱤ ᱯᱮ ᱵᱮᱱᱟᱣᱟ, ᱦᱤᱱᱫᱤ, ᱚᱱᱟ ᱦᱚᱸᱯᱮ ᱵᱮᱝᱜᱚᱞᱤ ᱫᱟᱲᱮᱭᱟᱜᱼᱟ᱾ ᱮᱠᱪᱩᱭᱮᱞᱤ ᱵᱮᱝᱜᱚᱞᱤ ᱫᱚ ᱱᱚᱰᱮ ᱫᱚ ᱵᱟᱭ ᱥᱟᱯᱳᱨᱴ ᱮᱫᱟ, ᱱᱚᱰᱮ ᱫᱚ ᱤᱝᱞᱤᱥ ᱡᱟᱦᱟᱸ ᱚᱞ ᱠᱟᱱᱟ ᱚᱱᱟ ᱠᱚᱜᱮ ᱥᱟᱯᱳᱨᱴᱟᱭ᱾ ᱛᱚ ᱤᱧ ᱢᱮᱛᱟ ᱯᱮ ᱠᱟᱹᱱᱟᱹᱧ ᱢᱤᱫᱴᱟᱝ, ᱧᱮᱞ ᱯᱮ, ᱦᱮᱸ, ᱤᱧ ᱱᱚᱰᱮᱧ ᱚᱞ ᱮᱫᱟ ᱡᱮ ᱤᱱᱰᱤᱭᱟᱱ, ᱤᱱᱰᱤᱭᱟᱱ ᱚᱞ ᱠᱟᱛᱮ ᱱᱚᱰᱮᱧ ᱥᱟᱨᱪ ᱠᱮᱫᱟ, ᱧᱮᱞ ᱯᱮ, ᱤᱱᱰᱤᱭᱟᱱ, ᱦᱮᱸ, ᱤᱱᱰᱤᱭᱟᱱ ᱨᱮ ᱦᱮᱡ ᱮᱱᱟ, ᱱᱚᱜᱼᱚᱭ ᱛᱟᱨᱟ ᱦᱮᱡ ᱮᱱᱟ, ᱨᱟᱡᱩ ᱦᱮᱡ ᱮᱱᱟ᱾ ᱟᱫᱚ ᱱᱚᱜᱼᱚᱭ ᱤᱝᱞᱤᱥ ᱤᱝᱞᱤᱥ ᱚᱞ ᱢᱮᱱᱟᱜᱼᱟ, ᱟᱫᱚ ᱱᱚᱰᱮ ᱠᱷᱚᱱᱟᱜ ᱡᱩᱫᱤ ᱦᱤᱱᱫᱤ ᱜᱚᱫ ᱠᱟᱜᱼᱟ ᱵᱚᱱ, ᱧᱮᱞ ᱯᱮ, ᱦᱤᱱᱫᱤ ᱱᱚᱰᱮ ᱡᱩᱫᱤ ᱵᱚᱱ ᱚᱞᱟ, ᱛᱚ ᱦᱚᱸᱜᱼᱚᱭ ᱧᱮᱞ ᱯᱮ, ᱦᱚᱸᱜᱼᱚᱭ ᱟᱞᱳᱠ ᱦᱮᱡ ᱮᱱᱟ, ᱥᱟᱦᱤᱨ ᱦᱮᱡ ᱮᱱᱟ, ᱵᱤᱫᱽᱭᱟ ᱦᱮᱡ ᱮᱱᱟ, ᱨᱤᱭᱟ, ᱟᱭᱢᱟ ᱠᱤᱪᱷᱩ ᱱᱚᱝᱠᱟ ᱦᱤᱡᱩᱜᱼᱟ᱾ ᱟᱫᱚ ᱢᱤᱫᱴᱟᱝ ᱢᱤᱫᱴᱟᱝ ᱟᱸᱡᱚᱢ ᱛᱟᱠᱚᱣᱟ ᱵᱚᱱ, ᱱᱩᱠᱩᱣᱟᱜ ᱵᱷᱚᱭᱮᱥ ᱚᱠᱟ ᱞᱮᱠᱟ ᱟᱸᱡᱚᱢᱚᱜᱼᱟ, ᱧᱮᱞ ᱛᱟᱵᱚᱱ ᱯᱮ, ᱦᱮᱸ᱾ ᱟᱨ ᱪᱮᱠᱟ ᱠᱚ ᱨᱚᱲᱟ ᱱᱩᱠᱩ, ᱟᱸᱡᱚᱢ ᱛᱟᱠᱚ ᱯᱮ᱾ उस रात जब उसने दरवाजा खोला, कुछ ऐसा था जो उसने पहले कभी नहीं सुना। ᱟᱸᱡᱚᱢ ᱠᱮᱫᱟ ᱯᱮ? ᱦᱮᱸ᱾ ᱟᱫᱚ ᱚᱱᱟ ᱥᱟᱭᱤᱰ ᱨᱮ ᱪᱮᱫ ᱠᱚ ᱚᱞ ᱠᱟᱫᱟ? ᱱᱮᱨᱮᱴᱤᱵᱷ ᱮᱱᱰ ᱥᱴᱳᱨᱤ᱾ ᱢᱟᱱᱮ ᱱᱩᱭᱟᱜ, ᱟᱞᱳᱠᱟᱜ ᱡᱩᱫᱤ ᱱᱚᱣᱟ ᱱᱩᱭ ᱡᱩᱫᱤ ᱟᱨᱴᱤᱥᱴ ᱯᱮ ᱫᱚᱦᱚᱭᱮᱭᱟ, ᱩᱱ ᱫᱚ ᱦᱩᱭᱩᱜ ᱠᱟᱱᱟ ᱱᱮᱨᱮᱴᱤᱵᱷ ᱮᱱᱰ ᱥᱴᱳᱨᱤ ᱴᱮᱞᱤᱝ ᱴᱟᱭᱤᱯ ᱜᱮ᱾ ᱱᱩᱭ ᱫᱚ ᱟᱹᱰᱤ ᱪᱮᱦᱨᱟ ᱨᱚᱲ ᱫᱟᱭ ᱥᱮ ᱱᱚᱜᱼᱚᱭ᱾ सुना था, बस एक हल्की सी सरसराहट जो उसके दिल की धड़कन को तेज कर देती थी। उस रात 10 ᱥᱮᱠᱮᱱᱰ ᱠᱟᱛᱮ ᱟᱸᱡᱚᱢ ᱦᱚᱪᱚᱭᱮᱫ ᱢᱮᱭᱟ ᱡᱮ᱾ ᱟᱨ ᱥᱟᱦᱤᱨᱟᱜ ᱵᱚᱱ ᱟᱸᱡᱚᱢ ᱞᱮᱜᱮ, ᱱᱩᱭ ᱦᱚᱸ हर कहानी का एक सच होता है, लेकिन इस बार सच वो नहीं जो तुम सोच रहे हो। तो चलो, सुनना चाहोगे क्या सच है? ᱱᱩᱭ ᱦᱚᱸ ᱪᱮᱫᱠᱟ ᱠᱟᱛᱮ ᱨᱚᱲ ᱫᱟᱭ᱾ ᱤᱱᱟᱹ ᱛᱟᱭᱚᱢ ᱦᱩᱭᱩᱜ ᱠᱟᱱᱟ ᱠᱚᱱᱵᱷᱟᱨᱥᱮᱥᱚᱱᱟᱞ, ᱱᱚᱜᱼᱚᱭ ᱵᱤᱫᱽᱭᱟ, ᱵᱤᱫᱽᱭᱟ ᱪᱮᱫᱠᱟ ᱠᱚᱱᱵᱷᱟᱨᱥᱮᱥᱚᱱ ᱫᱟᱭ᱾ कभी कभी तो सोचती हूँ, दिल्ली में रहने का असली मजा ही तब है जब आप यहाँ के ट्रैफिक में फंसे हो। ᱟᱪᱪᱷᱟ, ᱤᱱᱟᱹ ᱛᱟᱭᱚᱢ ᱦᱩᱭᱩᱜ ᱠᱟᱱᱟ ᱦᱟᱞᱮ ᱵᱚᱱ ᱧᱮᱞ ᱞᱮᱜᱮ᱾ मुझे ना पहाड़ों से बहुत प्यार है और उनके साथ मेरी कुछ खास कहानियां भी हैं। सुनो। ᱨᱤᱭᱟ ᱨᱟᱣ ᱨᱮᱱᱟᱜ ᱵᱚᱱ ᱧᱮᱞ ᱞᱮᱜᱮ᱾ My name is Ria, a very famous AI voice in customer care. Let me English ᱛᱮ ᱨᱚᱲ ᱮᱫᱟ, ᱢᱟᱱᱮ ᱟᱵᱚ ᱤᱱᱰᱤᱭᱟᱱ ᱤᱝᱞᱤᱥ᱾ ᱟᱪᱪᱷᱟ, ᱜᱨᱮᱱᱰᱯᱟ ᱫᱟᱱᱤᱥ᱾ अब बस इंतजार था उस शख्स का जो इस रहस्य से पर्दा उठाएगा। ᱱᱚᱜᱼᱚᱭ ᱧᱮᱞ ᱯᱮ, ᱡᱟᱨᱟ᱾ तुम्हारे साथ बातें करना कितना सुकून भरा होता है, जैसे हल्की धूप में बैठना। ᱤᱱᱟᱹ ᱛᱟᱭᱚᱢ ᱦᱩᱭᱩᱜ ᱠᱟᱱᱟ ᱥᱟᱢᱤᱨ᱾ I was trying to think of something clever to say, but then I got distracted by how good you look tonight. ᱦᱚᱸ, ᱚᱱᱠᱟ ᱠᱟᱛᱮ ᱟᱭᱢᱟ ᱜᱚᱴᱟᱝ ᱢᱮᱱᱟᱜ ᱠᱚᱣᱟ, ᱟᱭᱢᱟ ᱜᱚᱴᱟᱝ, ᱟᱭᱢᱟ ᱜᱚᱴᱟᱝ, ᱟᱭᱢᱟ ᱜᱚᱴᱟᱝ᱾ ᱟᱫᱚ ᱟᱯᱮ ᱚᱠᱚᱭ ᱚᱠᱟᱴᱟᱜ ᱯᱮ ᱠᱩᱥᱤᱭᱟᱠᱚᱣᱟ? ᱤᱧᱟᱹᱜ ᱫᱚ ᱦᱩᱭᱩᱜ ᱠᱟᱱᱟ ᱠᱩᱱᱟᱞ᱾ अगर आप उस समय मुस्कुराते हैं जब आपके आसपास कोई नहीं होता, तो आप वास्तव में इसका ᱤᱧ ᱫᱚ ᱠᱩᱱᱟᱞ ᱟᱛᱮ ᱤᱧ ᱠᱟᱹᱢᱤ ᱠᱟᱱᱟ, ᱵᱩᱡᱽ ᱠᱮᱫᱟ ᱯᱮ? ᱟᱨ ᱦᱩᱭᱩᱜ ᱠᱟᱱᱟ ᱛᱟᱨᱤᱱᱤ, ᱟᱨᱦᱚᱸ ᱵᱷᱟᱜᱮ ᱵᱷᱟᱜᱮ ᱠᱩᱲᱤ ᱜᱤᱫᱽᱨᱟᱹ ᱢᱮᱱᱟᱜ ᱠᱚᱣᱟ᱾ चलिए, एक नई कहानी की शुरुआत करते हैं, जहाँ ᱟᱫᱚ ᱦᱚᱸᱜᱼᱚᱭ ᱡᱮ ᱱᱩᱱᱟᱹᱜ ᱜᱚᱴᱟᱝ ᱟᱨᱴᱤᱥᱴ, ᱧᱮᱞ ᱠᱚᱯᱮ, ᱵᱟᱝᱠᱚ ᱪᱟᱵᱟᱜᱼᱟ, ᱢᱟᱱᱮ ᱱᱚᱝᱠᱟ ᱫᱚ ᱢᱩᱪᱟᱹᱫ ᱜᱮ ᱵᱟᱝᱠᱚ ᱢᱩᱪᱟᱹᱫᱟ, ᱩᱱᱟᱹᱜ ᱤᱧ ᱢᱮᱛᱟ ᱯᱮ ᱠᱟᱱᱟ, ᱞᱟᱠᱷ ᱞᱟᱠᱷ᱾ ᱡᱟᱱᱵᱤ᱾ हर लफ्ज में एक कहानी छुपी है। ᱢᱮᱦᱮᱨ᱾ वो दरवाजा धीरे-धीरे खुला। अंदर अंधेरा था, लेकिन अजीब ये था कि किसी ने दरवाजा खोला नहीं था। ᱟᱫᱚ ᱧᱮᱞ ᱯᱮ, ᱢᱮᱦᱮᱨ, ᱦᱮᱸ, ᱩᱱᱤ ᱢᱮᱦᱮᱨᱟᱜ ᱤᱧ ᱞᱟᱹᱭᱫᱟᱹᱧ ᱮᱰ ᱟᱠᱟᱱᱟᱹᱧ᱾ ᱯᱷᱨᱤ ᱛᱮᱫᱚ ᱦᱩᱭᱩᱜ ᱠᱟᱱᱟ ᱢᱮᱠᱥᱤᱢᱟᱢ ᱯᱮᱭᱟ ᱟᱨᱴᱤᱥᱴ ᱜᱮᱯᱮ ᱮᱰ ᱫᱟᱲᱮᱭᱟᱠᱚᱣᱟ, ᱚᱱᱟ ᱠᱷᱚᱱᱟᱜ ᱫᱚ ᱵᱟᱝ ᱜᱟᱱᱚᱜᱼᱟ᱾ ᱟᱫᱚ ᱦᱚᱸᱜᱼᱚᱭ ᱱᱚᱣᱟ ᱥᱟᱭᱤᱰ ᱨᱮ ᱧᱮᱞ ᱯᱮ, plus, add to my voice, ᱱᱚᱣᱟ ᱯᱞᱟᱥ ᱨᱮᱧ ᱠᱞᱤᱠ ᱠᱤᱫᱟᱹᱧ᱾ ᱯᱞᱟᱥ ᱨᱮᱧ ᱠᱞᱤᱠ ᱠᱮᱫᱟ, ᱢᱤᱱᱥ ᱱᱩᱭ ᱫᱚ ᱟᱫᱚ ᱮᱰ ᱮᱱᱟᱭ, ᱵᱩᱡᱽ ᱠᱮᱫᱟ ᱯᱮ? ᱮᱰ ᱮᱱ ᱛᱟᱵᱚᱱᱟᱭ, ᱟᱵᱚᱣᱟᱜ ᱡᱟᱦᱟᱸ ᱟᱨᱴᱤᱥᱴ ᱠᱟᱱᱟᱭ ᱩᱱᱤ ᱮᱰ ᱮᱱᱟᱭ ᱱᱚᱰᱮ, ᱦᱮᱸ᱾ ᱟᱫᱚ ᱧᱮᱞ ᱯᱮ, ᱤᱧ ᱢᱮᱛᱟ ᱯᱮ ᱠᱟᱹᱱᱟᱹᱧ, ᱚᱸᱰᱮ ᱮᱰ ᱮᱱᱟᱭ, ᱦᱮᱸ᱾ ᱟᱫᱚ ᱵᱚᱱ ᱪᱟᱞᱟᱣᱱᱟ ᱴᱮᱠᱥᱴ ᱴᱩ ᱥᱯᱤᱪ᱾ ᱟᱵᱚ ᱱᱚᱰᱮ ᱴᱮᱠᱥᱴ ᱵᱚᱱ ᱮᱢᱟᱭᱟ᱾ ᱟᱫᱚ ᱤᱧ ᱫᱚ ᱵᱟᱭ ᱰᱤᱯᱷᱚᱞᱴ ᱠᱩᱱᱟᱞ ᱢᱮᱱᱟᱭ ᱛᱤᱧᱟ, ᱟᱫᱚ ᱠᱩᱱᱟᱞ ᱡᱟᱭᱜᱟ ᱨᱮ ᱟᱫᱚ ᱢᱮᱦᱮᱨ ᱫᱟᱹᱧ, ᱦᱮᱸ᱾ ᱢᱮᱦᱮᱨ ᱜᱚᱫ ᱠᱟᱜ ᱠᱟᱹᱱᱟᱹᱧ, ᱧᱮᱞ ᱯᱮ, ᱦᱮᱸ᱾ ᱟᱫᱚ ᱤᱧ ᱧᱮᱞ ᱯᱮ, ᱤᱧ ᱫᱚ ᱢᱟᱱᱮ ᱪᱮᱴ ᱡᱤᱯᱤᱴᱤ ᱠᱷᱚᱱᱟᱜ ᱚᱞ ᱠᱤᱫᱟᱹᱧ᱾ ᱟᱫᱚ ᱵᱟᱠᱷᱟᱱ ᱱᱚᱰᱮ ᱫᱚ ᱩᱱᱟᱹᱜ ᱫᱚ ᱵᱚᱦᱚᱜ ᱠᱷᱟᱴᱟᱣ ᱨᱮᱱᱟᱜ ᱫᱚᱨᱠᱟᱨ ᱵᱟᱹᱱᱩᱜᱼᱟ᱾ ᱪᱮᱴ ᱡᱤᱯᱤᱴᱤ ᱠᱷᱚᱱᱟᱜ ᱢᱤᱫᱴᱟᱝ ᱯᱨᱚᱢᱯᱴ ᱤᱧ ᱟᱹᱜᱩ ᱠᱮᱫᱟ᱾ ᱟᱫᱚ ᱯᱨᱚᱢᱯᱴ ᱦᱚᱸᱜᱼᱚᱭ ᱚᱞ ᱠᱤᱫᱟᱹᱧ, ᱦᱮᱸ ᱥᱮ᱾ ᱚᱞ ᱠᱟᱛᱮ ᱟᱫᱚ ᱪᱮᱫ ᱪᱤᱠᱟᱹᱭ ᱦᱩᱭᱩᱜᱼᱟ? ᱡᱮᱱᱟᱨᱮᱴ ᱥᱯᱤᱪ, ᱱᱚᱰᱮ ᱠᱞᱤᱠ ᱦᱩᱭᱩᱜᱼᱟ, ᱡᱮᱱᱟᱨᱮᱴ ᱥᱯᱤᱪ᱾ ᱱᱚᱣᱟ ᱨᱮᱵᱚᱱ ᱠᱞᱤᱠ ᱠᱮᱫᱟ᱾ ᱱᱚᱣᱟ ᱨᱮ ᱠᱞᱤᱠ ᱞᱮᱱᱠᱷᱟᱱ ᱜᱮ ᱟᱫᱚ ᱩᱱᱤ ᱥᱯᱤᱪ ᱮ ᱡᱮᱱᱟᱨᱮᱴᱟ᱾ ᱟᱫᱚ ᱧᱮᱞ ᱯᱮ, ᱠᱟᱹᱴᱤᱡ ᱴᱟᱭᱤᱢ ᱞᱟᱜᱟᱜᱼᱟ᱾ ᱟᱫᱚ ᱛᱤᱱ ᱢᱟᱨᱟᱝ ᱠᱟᱱ ᱛᱟᱢᱟ ᱟᱢᱟᱜ ᱡᱟᱦᱟᱸ, ᱢᱟᱱᱮ ᱱᱚᱣᱟ ᱤᱭᱟᱹ, ᱥᱠᱨᱤᱯᱴ ᱛᱤᱱ ᱢᱟᱨᱟᱝ ᱛᱟᱢᱟ, ᱩᱱ ᱜᱷᱟᱹᱲᱤᱡ ᱴᱟᱭᱤᱢ ᱞᱟᱜᱟᱜᱼᱟ᱾ ᱟᱨ ᱟᱢᱟᱜ ᱤᱱᱴᱟᱨᱱᱮᱴ ᱥᱯᱤᱰ ᱚᱠᱟ ᱞᱮᱠᱟ ᱛᱟᱢᱟ, ᱚᱱᱟ᱾ हेल्दी लाइफस्टाइल का मतलब सिर्फ डाइटिंग या ᱧᱮᱞ ᱯᱮ, ᱟᱸᱡᱚᱢ ᱫᱟᱯᱮ ᱛᱚ? ᱦᱟᱯᱮ, ᱱᱚᱰᱮ ᱯᱚᱡᱽ ᱠᱟᱹᱫᱟᱹᱧ, ᱟᱸᱡᱚᱢ ᱠᱮᱫᱟ ᱯᱮ ᱛᱚ? ᱦᱳᱭ᱾ ᱦᱮᱸ, ᱧᱮᱞ ᱯᱮ, ᱦᱳᱭ ᱫᱟᱫᱟ᱾ ᱯᱩᱨᱟᱹᱧ ᱟᱸᱡᱚᱢ ᱦᱚᱪᱚᱭᱮᱫ ᱯᱮᱭᱟ, ᱦᱮᱸ᱾ 36 ᱥᱮᱠᱮᱱᱰ ᱨᱮᱱᱟᱜ ᱢᱤᱫᱴᱟᱝ ᱵᱷᱚᱭᱮᱥ ᱠᱟᱱᱟ, ᱧᱮᱞ ᱯᱮ, ᱦᱮᱸ᱾ जिम जाना नहीं होता। ᱧᱮᱞ ᱯᱮ᱾ हेल्दी लाइफस्टाइल का मतलब सिर्फ डाइटिंग या जिम जाना नहीं होता। ये एक ऐसे लाइफस्टाइल की बात है जो आपके बॉडी, माइंड और सोल को बैलेंस में रखता है। Eat right, move daily, think positive, sleep well, stay connected. बस ये पांच चीजें। खाने में ज्यादा फस मत करो। सिंपल रूल याद रखो, 80% क्लीन, 20% फन। अपने प्लेट में फ्रूट्स और सब्जियां, होल ग्रेन्स जैसे ब्राउन राइस, ओट्स, लीन प्रोटीन, जैसे दाल, पनीर, एग्स, हेल्दी फैट्स, जैसे नट्स, घी, एवोकाडो। और हाँ, पानी पीना मत भूलो, कम से कम 8 ग्लास रोज। ᱧᱮᱞ ᱠᱮᱫᱟ ᱯᱮ, ᱟᱸᱡᱚᱢ ᱠᱮᱫᱟ ᱯᱮ ᱛᱚ? ᱟᱫᱚ ᱦᱚᱸ ᱫᱚ ᱡᱮᱱᱟᱨᱮᱥᱚᱱ 1 ᱟᱨ ᱡᱮᱱᱟᱨᱮᱥᱚᱱ 2᱾ ᱡᱮᱱᱟᱨᱮᱥᱚᱱ 1 ᱫᱚ ᱱᱚᱝᱠᱟᱭ ᱨᱚᱲ ᱠᱟᱱᱟ, ᱡᱮᱱᱟᱨᱮᱥᱚᱱ 2 ᱨᱮ ᱧᱮᱞ ᱯᱮ ᱪᱮᱫᱠᱟ ᱵᱷᱚᱭᱮᱥ᱾ हेल्थी लाइफस्टाइल का मतलब सिर्फ डाइटिंग या जिम जाना नहीं होता। ये एक ऐसे लाइफस्टाइल की बात है जो आपके बॉडी, माइंड और सोल को बैलेंस में रखता है। Eat right, move daily, think positive. 41 second. ᱧᱮᱞ ᱯᱮ, ᱱᱚᱣᱟ ᱫᱚ ᱠᱟᱹᱴᱤᱡ ᱵᱷᱟᱜᱮ ᱵᱩᱡᱷᱟᱹᱜ ᱠᱟᱱᱟ᱾ ᱟᱫᱚ ᱪᱮᱫ ᱤᱧ ᱪᱤᱠᱟᱹ ᱠᱮᱫᱟ? ᱟᱫᱚ ᱦᱚᱸ ᱚᱱᱮ ᱰᱟᱣᱩᱱᱞᱳᱰ, ᱧᱮᱞ ᱧᱟᱢ ᱫᱟᱯᱮ ᱥᱟᱭᱤᱰ ᱨᱮ, ᱦᱚᱸ ᱰᱟᱣᱩᱱᱞᱳᱰ ᱵᱟᱞᱟ, ᱚᱱᱟ ᱰᱟᱣᱩᱱᱞᱳᱰ ᱵᱟᱞᱟ ᱵᱚᱴᱚᱱ ᱨᱮ ᱠᱞᱤᱠ ᱞᱮᱱᱠᱷᱟᱱ ᱜᱮ ᱟᱫᱚ ᱰᱟᱣᱩᱱᱞᱳᱰ᱾ ᱟᱫᱚ ᱪᱮᱫ, ᱵᱟᱹᱠᱤ ᱫᱚ ᱰᱟᱣᱩᱱᱞᱳᱰ ᱠᱮᱫᱟᱢ, ᱰᱟᱣᱩᱱᱞᱳᱰ ᱠᱟᱛᱮ ᱟᱢᱟᱜ ᱡᱟᱦᱟᱸ ᱯᱨᱚᱡᱮᱠᱴ ᱠᱟᱱ ᱛᱟᱢᱟ ᱚᱱᱟ ᱞᱟᱹᱜᱤᱫ ᱫᱚ ᱵᱷᱚᱭᱮᱥ ᱨᱮᱰᱤᱭᱮᱱᱟ᱾ ᱟᱫᱚ ᱧᱮᱞ ᱯᱮ, ᱟᱫᱚ ᱱᱚᱣᱟ ᱞᱟᱹᱜᱤᱫ ᱛᱤᱱᱟᱹᱜ ᱠᱨᱮᱰᱤᱴ ᱞᱟᱜᱟᱣᱱᱟ? ᱟᱫᱚ ᱚᱸᱰᱮ ᱠᱚᱢ ᱮᱱᱟ, ᱦᱚᱸᱜᱼᱚᱭ ᱠᱚᱢᱮᱱ ᱛᱤᱧᱟ ᱠᱟᱹᱴᱤᱡ ᱠᱨᱮᱰᱤᱴ᱾ ᱦᱚᱸᱜᱼᱚᱭ ᱧᱮᱞ ᱫᱟᱯᱮ, ᱦᱚᱸᱜᱼᱚᱭ 302 ᱠᱷᱚᱱᱟᱜ ᱛᱤᱱᱟᱹᱜ ᱠᱚᱢ ᱮᱱᱟ, 197 ᱮᱱᱟ᱾ ᱢᱟᱱᱮ ᱛᱤᱱ ᱢᱟᱨᱟᱝ ᱟᱢᱟᱜ ᱥᱠᱨᱤᱯᱴ ᱠᱟᱱ ᱛᱟᱢᱟ, ᱚᱱᱟ ᱮᱠᱚᱨᱰᱤᱝ ᱜᱮ ᱟᱢᱟᱜ ᱱᱚᱰᱮ ᱠᱨᱮᱰᱤᱴ ᱢᱟᱭᱱᱟᱥ ᱪᱟᱞᱟᱜ ᱛᱟᱢᱟ᱾ ᱟᱨ ᱱᱚᱣᱟ ᱠᱨᱮᱰᱤᱴ ᱫᱚ ᱟᱯᱜᱨᱮᱰ, ᱢᱟᱱᱮ ᱯᱚᱭᱥᱟ ᱫᱤᱭᱮ ᱦᱟᱛᱟᱣ ᱦᱩᱭᱩᱜ ᱛᱟᱢᱟ᱾ ᱟᱨ ᱟᱵᱚ ᱫᱚ ᱡᱮᱦᱮᱛᱩ ᱯᱳᱭᱞᱳ ᱫᱚ 10,000 ᱫᱚᱵᱚᱱ ᱧᱟᱢᱮᱫ ᱜᱮᱭᱟ, ᱥᱟᱶᱛᱮ ᱦᱩᱭᱩᱜ ᱠᱟᱱᱟ ᱡᱩᱫᱤ ᱱᱚᱣᱟ ᱚᱯᱷᱟᱨ ᱦᱮᱡ ᱠᱟᱜ ᱵᱚᱱᱟ, ᱛᱟᱦᱚᱞᱮ ᱠᱷᱟᱱ ᱫᱚ ᱦᱚᱸᱜᱼᱚ ᱱᱚᱝᱠᱟᱱ ᱵᱚᱱ ᱵᱮᱱᱟᱣ ᱫᱟᱲᱮᱭᱟᱜᱼᱟ ᱵᱚᱱ, ᱢᱟᱱᱮ 1 ᱞᱟᱠᱷ ᱠᱨᱮᱰᱤᱴ ᱵᱚᱱ ᱧᱟᱢ ᱮᱫᱟ, ᱢᱤᱱᱥ ᱱᱚᱣᱟ ᱫᱚ ᱟᱹᱰᱤ ᱟᱭᱢᱟ, ᱟᱹᱰᱤ ᱜᱚᱴᱟᱝ ᱵᱷᱤᱰᱤᱭᱳ ᱵᱮᱱᱟᱣ ᱜᱟᱱᱚᱜᱼᱟ᱾ ᱵᱩᱡᱷᱟᱹᱣ ᱠᱮᱫᱟ ᱯᱮ? ᱟᱫᱚ ᱧᱮᱞ ᱯᱮ, ᱤᱧ